ᱞᱟᱹᱭ ᱧᱚᱜ ᱟᱠᱚ ᱢᱮ᱾ ᱛᱚ ᱱᱩᱠᱩ ᱦᱩᱭᱩᱜ ᱠᱟᱱᱟ ᱠᱚ ᱡᱚᱛᱚ ᱵᱤᱴᱤ ᱛᱟᱠᱚ, ᱤᱧ ᱜᱮ ᱱᱟᱦᱟᱜ ᱤᱧ ᱢᱟᱨᱟᱝᱟ, ᱦᱮᱸ ᱵᱟᱝ? ᱟᱨ ᱛᱮᱦᱮᱧ ᱫᱚ ᱠᱚᱥᱪᱮᱱ ᱟᱱᱥᱟᱨ ᱡᱟᱦᱟᱸ ᱯᱮ ᱠᱩᱞᱤ ᱞᱤᱫᱤᱧᱟ, ᱚᱱᱟ ᱠᱚᱨᱮᱱᱟᱜ ᱜᱮ ᱱᱟᱦᱟᱜ ᱮᱱᱥᱟᱨ ᱤᱧ ᱮᱢᱟ ᱯᱮ ᱞᱟᱹᱜᱤᱫ᱾ ᱛᱚ ᱵᱷᱟᱹᱵᱤ ᱠᱮᱜ ᱟᱹᱧ ᱚᱲᱟᱜ ᱥᱮᱱ ᱠᱟᱛᱮ ᱢᱟ ᱱᱟᱦᱟᱜ ᱠᱟᱹᱢᱤ ᱠᱚᱜᱮ ᱯᱟᱲᱟᱜᱼᱟ, ᱱᱚᱰᱮ ᱜᱮ ᱮᱢ ᱦᱩᱭᱩᱜᱼᱟ ᱚᱱᱟ ᱠᱚᱨᱮᱱᱟᱜ ᱮᱱᱥᱟᱨ ᱠᱚᱫᱚ ᱡᱚᱛᱚ᱾ ᱛᱚ ᱟᱹᱰᱤᱜᱟᱱ ᱠᱚᱥᱪᱮᱱ ᱥᱤᱢᱤᱞᱟᱨ ᱫᱷᱟᱨᱟ ᱦᱮᱡ ᱟᱠᱟᱱᱟ᱾ ᱢᱤᱫᱴᱟᱝ ᱠᱚᱥᱪᱮᱱ ᱫᱚ ᱯᱩᱨᱟᱹ ᱠᱚᱢᱚᱱ ᱠᱚᱥᱪᱮᱱ ᱠᱟᱱᱟ, ᱚᱱᱟ ᱦᱩᱭᱩᱜ ᱠᱟᱱᱟ, ᱫᱤᱫᱤ ᱟᱢ ᱪᱮᱫ ᱮᱢ ᱯᱟᱲᱦᱟᱜ ᱠᱟᱱᱟ ᱟᱨ ᱚᱠᱟ ᱚᱱᱟᱨᱥ ᱛᱟᱢ ᱟᱨ ᱛᱤᱱᱟᱹᱜ ᱠᱞᱟᱥ ᱛᱟᱢ? ᱟᱨ ᱢᱤᱫᱴᱟᱝ ᱠᱚᱢᱚᱱ ᱠᱚᱥᱪᱮᱱ ᱦᱩᱭᱩᱜ ᱠᱟᱱᱟ, ᱞᱚᱵᱷ ᱢᱮᱨᱮᱡᱽ ᱛᱟᱢ ᱥᱮ ᱮᱨᱮᱧᱡᱽ ᱢᱮᱨᱮᱡᱽ? ᱛᱚ ᱪᱚᱞᱚ ᱮᱢᱟᱵᱚᱱ ᱚᱱᱟ ᱠᱚᱢᱟ ᱡᱷᱚᱛᱚ᱾ ᱛᱚ ᱧᱮᱞ ᱧᱚᱜ ᱞᱮᱜᱮ, ᱱᱚᱣᱟ ᱫᱚ ᱟᱨ ᱢᱤᱫᱴᱟᱝ ᱵᱤᱴᱤ ᱜᱤᱫᱽᱨᱟᱹᱧ ᱠᱚᱭ ᱠᱟᱫᱮᱭᱟ ᱯᱷᱳᱱ, ᱟᱨ ᱚᱱᱟ ᱨᱮ ᱱᱟᱦᱟᱜ ᱤᱧ ᱧᱮᱞ ᱞᱮᱜᱮ, ᱦᱮᱸ ᱵᱟᱝ, ᱠᱚᱥᱪᱮᱱ ᱛᱟᱯᱮ ᱟᱯᱮᱭᱟᱜ᱾ ᱛᱚ ᱪᱚᱞᱚ, ᱡᱩᱫᱤ ᱠᱚᱢᱚᱱ ᱠᱚᱥᱪᱮᱱ ᱵᱷᱤᱛᱤᱨ ᱨᱮ ᱡᱟᱦᱟᱸ ᱯᱮ ᱠᱩᱞᱤ ᱠᱟᱫᱤᱧᱟ ᱞᱚᱵᱷ ᱢᱮᱨᱮᱡᱽ ᱥᱮ ᱮᱨᱮᱧᱡᱽ ᱢᱮᱨᱮᱡᱽ, ᱚᱱᱟ ᱫᱚ ᱦᱩᱭᱩᱜ ᱠᱟᱱᱟ ᱞᱚᱵᱷ ᱢᱮᱨᱮᱡᱽ ᱫᱚ ᱵᱟᱝᱟ, ᱠᱤᱱᱛᱩ ᱥᱳᱥᱟᱞ ᱢᱤᱰᱤᱭᱟ ᱛᱷᱨᱳ ᱛᱮᱜᱮᱞᱤᱧ ᱧᱟᱯᱟᱢ ᱟᱠᱟᱱᱟ᱾ ᱟᱨ ᱦᱳᱭ, ᱱᱤᱡᱮ ᱛᱮᱜᱮ ᱢᱮᱨᱮᱡᱽ ᱫᱚ ᱞᱟᱹᱭ ᱞᱮᱠᱷᱟᱱ ᱫᱚ ᱱᱤᱡᱮ ᱛᱮ ᱧᱟᱯᱟᱢᱟᱜ ᱜᱮ, ᱟᱫᱚ ᱮᱨᱮᱧᱡᱽ ᱢᱮᱨᱮᱡᱽ ᱠᱮᱜᱼᱟ ᱞᱮ ᱜᱟᱨᱰᱤᱭᱟᱱ ᱠᱚ ᱡᱷᱚᱛᱚ ᱢᱮᱥᱟ ᱠᱟᱛᱮ᱾ ᱢᱟᱱᱮ ᱚᱱᱟ ᱦᱚᱸ ᱪᱮᱫ ᱞᱮᱠᱟᱱ ᱢᱮᱨᱮᱡᱽ ᱴᱷᱤᱠᱟᱹ ᱫᱟᱲᱮᱭᱟᱜ ᱠᱟᱱᱟ ᱯᱮ᱾ ᱯᱟᱨᱴᱱᱟᱨ ᱫᱚ ᱱᱤᱡᱮ ᱛᱮᱜᱮᱞᱤᱧ ᱪᱩᱡᱽ ᱠᱟᱱᱟ, ᱦᱮᱞᱮ ᱚᱲᱟᱜ ᱦᱚᱲ ᱠᱚᱦᱚᱸ ᱥᱮᱞᱮᱫ ᱮᱱᱟ ᱠᱚ ᱚᱱᱟᱨᱮ, ᱛᱟᱭᱚᱢ ᱛᱮ ᱟᱹᱞᱤᱧᱟᱜ ᱨᱟᱹᱡᱤ ᱠᱷᱩᱥᱤ ᱨᱮ ᱟᱠᱚ ᱦᱚᱸᱠᱚ ᱥᱮᱞᱮᱫ ᱮᱱᱟ, ᱦᱮᱸ᱾ ᱛᱚ ᱞᱚᱵᱷ ᱠᱚᱫᱚ ᱵᱟᱝ ᱛᱟᱦᱮᱸ ᱠᱟᱱᱟ ᱟᱹᱞᱤᱧ ᱵᱷᱤᱛᱤᱨ ᱨᱮᱫᱚ, ᱥᱳᱥᱟᱞ ᱢᱤᱰᱤᱭᱟ ᱢᱮᱨᱮᱡᱽ ᱜᱮᱯᱮ ᱢᱚᱱᱮ ᱫᱟᱲᱮᱭᱟᱜᱼᱟ, ᱥᱳᱥᱟᱞ ᱢᱤᱰᱤᱭᱟ ᱨᱮᱜᱮᱞᱤᱧ ᱧᱮᱯᱮᱞ ᱠᱟᱱᱟ᱾ ᱛᱚ ᱟᱹᱞᱤᱧ ᱢᱟᱲᱟᱝ ᱟᱹᱞᱤᱧ ᱛᱮᱜᱮᱞᱤᱧ ᱪᱤᱱᱦᱟᱹᱯ ᱮᱱᱟ, ᱛᱟᱨᱯᱚᱨᱮ ᱞᱤᱧ ᱵᱟᱯᱞᱟᱭᱮᱱᱟ, ᱦᱮᱸ᱾ ᱛᱟᱨᱯᱚᱨᱮ ᱥᱮᱠᱮᱱᱰ ᱨᱮ ᱦᱩᱭᱩᱜ ᱠᱟᱱᱟ ᱡᱷᱚᱛᱚ ᱠᱷᱚᱱᱟᱜ ᱠᱚᱢᱚᱱ ᱠᱚᱥᱪᱮᱱ ᱡᱟᱦᱟᱸ ᱡᱮ ᱪᱮᱫ ᱞᱮᱠᱟ, ᱪᱮᱫ ᱨᱮᱢ ᱯᱟᱲᱦᱟᱜ ᱠᱟᱱᱟ? ᱟᱨ ᱚᱱᱟ ᱫᱚ ᱦᱩᱭᱩᱜ ᱠᱟᱱᱟ ᱱᱤᱛᱚᱜ ᱫᱚ ᱤᱧ ᱫᱚ ᱯᱞᱟᱥ 3ᱧ ᱠᱚᱨᱟᱣᱮᱫᱼᱟ, ᱥᱮᱠᱮᱱᱰ ᱤᱭᱟᱨ ᱛᱤᱧ᱾ ᱟᱨ ᱠᱚᱞᱮᱡᱽ ᱧᱩᱛᱩᱢ ᱦᱩᱭᱩᱜ ᱠᱟᱱ ᱛᱤᱧᱟᱹ ᱥᱟᱭ ᱟᱫᱚᱨᱥᱚ ᱰᱤᱜᱽᱨᱤ ᱠᱚᱞᱮᱡᱽ᱾ ᱟᱨ ᱤᱱᱟᱹ ᱦᱩᱭᱱᱟ, ᱦᱮᱸᱥᱮ᱾ ᱟᱨ ᱚᱱᱟᱨᱥ ᱛᱤᱧ ᱫᱚ ᱦᱩᱭᱩᱜ ᱠᱟᱱᱟ ᱯᱚᱞᱤᱴᱤᱠᱟᱞ ᱥᱟᱭᱮᱱᱥ᱾ ᱛᱟᱨᱯᱚᱨᱮ ᱡᱟᱱᱟᱢ ᱟᱹᱛᱩ ᱛᱤᱧ ᱫᱚ ᱦᱩᱭᱩᱜ ᱠᱟᱱᱟ ᱡᱟᱢᱥᱚᱲᱟ᱾ ᱟᱨ ᱡᱟᱶᱟᱭ ᱟᱹᱛᱩ ᱛᱤᱧ ᱫᱚ ᱦᱩᱭᱩᱜ ᱠᱟᱱᱟ ᱠᱩᱪᱟᱹᱭ᱾ ᱯᱩᱨᱟᱹ ᱯᱨᱚᱯᱟᱨ ᱟᱹᱛᱩ ᱫᱚ ᱱᱟᱦᱟᱜ ᱵᱟᱹᱧ ᱞᱟᱹᱭ ᱟᱯᱮ ᱠᱟᱱᱟ, ᱯᱩᱨᱟᱹ ᱟᱨ ᱠᱟᱹᱡ ᱰᱷᱮᱨ ᱫᱷᱟᱨᱟ ᱥᱟᱵᱥᱠᱨᱟᱭᱵᱟᱨ ᱠᱚᱠᱚ ᱦᱩᱭ ᱞᱮᱱ ᱜᱮ, ᱟᱨ ᱱᱟᱦᱟᱜ ᱟᱯᱮᱭᱤᱡ ᱛᱮᱧᱟᱝ ᱠᱤ ᱵᱟᱹᱵᱩᱣᱟᱭ ᱠᱟᱱᱟ ᱯᱮ ᱥᱮ ᱯᱮ ᱡᱟᱶᱟᱭ ᱠᱟᱱᱟ ᱯᱮ ᱥᱮ ᱯᱮ ᱫᱟᱫᱟᱭ ᱠᱟᱱᱟ ᱱᱟᱦᱟᱜ, ᱡᱟᱦᱟᱸᱭ ᱜᱮ ᱱᱟᱦᱟᱜ ᱚᱠᱚᱭ ᱚᱠᱟ ᱞᱮᱠᱟ ᱥᱟᱹᱜᱟᱹᱭ ᱯᱮ ᱥᱟᱵ ᱟᱠᱟᱫ ᱤᱧ ᱥᱟᱞᱟᱜ, ᱚᱱᱟ ᱦᱤᱥᱟᱹᱵ ᱛᱮ ᱱᱟᱦᱟᱜ, ᱛᱚ ᱩᱱᱠᱤᱱ ᱥᱟᱞᱟᱜ ᱱᱟᱦᱟᱜ ᱞᱤᱧ ᱵᱮᱱᱟᱣᱟ᱾ ᱛᱚ ᱥᱟᱵᱥᱠᱨᱟᱭᱵᱟᱨ ᱟᱨ ᱠᱟᱹᱡ ᱠᱚ ᱰᱷᱮᱨ ᱞᱮᱱᱠᱷᱟᱱ ᱱᱟᱦᱟᱜ ᱵᱮᱱᱟᱣ ᱦᱩᱭᱩᱜᱼᱟ ᱚᱱᱟ ᱫᱚ᱾ ᱛᱟᱨᱯᱚᱨᱮ ᱦᱩᱭᱩᱜ ᱠᱟᱱᱟ, ᱫᱤᱫᱤ ᱮᱡᱽ ᱛᱟᱢ ᱫᱚ ᱛᱤᱱᱟᱹᱝ? ᱤᱧᱟᱹᱜ ᱮᱡᱽ ᱫᱚ ᱦᱩᱭᱩᱜ ᱠᱟᱱᱟ 27᱾ ᱟᱨ ᱠᱚᱥᱪᱮᱱ ᱦᱩᱭᱩᱜ ᱠᱟᱱᱟ, ᱵᱤᱴᱤᱭᱟᱜ ᱚᱯᱷᱤᱥᱤᱭᱟᱞᱤ ᱧᱩᱛᱩᱢ ᱫᱚ ᱪᱮᱫ? ᱵᱤᱴᱤᱭᱟᱜ ᱚᱯᱷᱤᱥᱤᱭᱟᱞᱤ ᱧᱩᱛᱩᱢ ᱫᱚ ᱦᱩᱭᱩᱜ ᱠᱟᱱᱟ ᱯᱚᱞᱞᱚᱵᱤ ᱥᱚᱨᱮᱱ, ᱟᱨ ᱤᱧᱟᱹᱜ ᱫᱚ ᱱᱟᱦᱟᱜ ᱦᱟᱸᱥᱫᱟ ᱠᱟᱱᱟ, ᱤᱧᱟᱹᱜ ᱧᱩᱛᱩᱢ ᱫᱚ ᱢᱤᱱᱚᱛᱤ ᱦᱟᱸᱥᱫᱟ᱾ ᱟᱨ ᱦᱟᱥᱵᱮᱱᱰ ᱟᱜ ᱧᱩᱛᱩᱢ ᱫᱚ ᱵᱟᱹᱧ ᱥᱟᱵᱟ, ᱥᱚᱨᱮᱱ ᱵᱟᱹᱵᱩ ᱜᱮ ᱥᱟᱵ ᱠᱟᱭ ᱯᱮ ᱱᱟᱦᱟᱜ᱾ ᱛᱟᱨᱯᱚᱨᱮ ᱟᱨ ᱢᱤᱫ ᱦᱚᱲᱟᱜ ᱚᱠᱚᱭᱟᱜ ᱠᱚᱥᱪᱮᱱ ᱛᱟᱦᱮᱸ ᱠᱟᱱᱟ, ᱤᱧᱟᱹᱜ ᱮᱢ ᱫᱚ ᱪᱮᱫ, ᱢᱟᱱᱮ ᱫᱤᱫᱤ ᱟᱢᱟᱜ ᱮᱢ ᱫᱚ ᱪᱮᱫ? ᱛᱚ ᱤᱧᱟᱹᱜ ᱮᱢ ᱫᱚ ᱦᱩᱭᱩᱜ ᱠᱟᱱᱟ ᱴᱤᱪᱟᱨ ᱵᱮᱱᱟᱣ ᱨᱮᱱᱟᱜ, ᱟᱨ ᱡᱩᱫᱤ ᱡᱟᱦᱟᱸ ᱛᱤᱥᱚᱜ ᱞᱟᱭᱤᱯᱷ ᱨᱮ ᱵᱮᱥ ᱞᱮᱠᱟ ᱠᱟᱢᱟᱣᱟᱹᱧ, ᱛᱚ ᱢᱟᱱᱮ ᱯᱨᱚᱛᱤ ᱤᱭᱟᱨ ᱢᱤᱫᱴᱟᱝ ᱠᱩᱲᱤ ᱜᱤᱫᱽᱨᱟᱹ ᱦᱟᱜ ᱯᱟᱲᱦᱟᱣ ᱠᱷᱚᱨᱚᱪᱤᱧ ᱵᱩᱡᱷᱟᱹᱣᱟ᱾ ᱚᱱᱟ ᱢᱤᱫᱴᱟᱝ ᱮᱢ ᱢᱮᱱᱟᱜᱼᱟ, ᱛᱚ ᱚᱱᱟ ᱫᱚ ᱛᱤᱥ ᱯᱷᱩᱞᱯᱷᱤᱞᱚᱜ ᱠᱟᱱᱟ ᱥᱮ ᱵᱟᱝ ᱚᱱᱟ ᱵᱟᱹᱧ ᱵᱟᱲᱟᱭᱟ, ᱵᱟᱴ ᱛᱤᱥ ᱡᱩᱫᱤ ᱪᱟᱸᱫᱳ ᱵᱚᱸᱜᱟ ᱫᱟᱭᱟ ᱛᱮ ᱛᱷᱩᱢ ᱛᱮ ᱡᱩᱫᱤ ᱱᱟᱦᱟᱜ ᱤᱱᱟᱹᱜ ᱤᱱᱠᱚᱢ ᱤᱧᱤᱧ ᱤᱭᱟᱹ ᱫᱟᱲᱮᱭᱟᱜᱼᱟ, ᱤᱱᱟᱹ ᱠᱷᱟᱱ ᱫᱚ ᱢᱤᱫᱴᱟᱝ ᱜᱤᱫᱽᱨᱟᱹ ᱱᱤᱦᱟᱹᱛᱤᱧ ᱤᱭᱟᱹ ᱠᱚᱣᱟ, ᱦᱮᱸ ᱥᱮ᱾ ᱟᱨ ᱮᱢ ᱢᱟᱧ ᱞᱟᱹᱭᱟᱫ ᱯᱮᱭᱟ ᱴᱤᱪᱟᱨ ᱛᱤᱧ ᱢᱮᱱᱛᱮ᱾ ᱟᱨ ᱦᱩᱭᱩᱜ ᱠᱟᱱᱟ, ᱢᱤᱫ ᱦᱚᱲᱮ ᱠᱩᱞᱤ ᱠᱟᱹᱫᱤᱧᱟ, "ᱟᱢ ᱫᱚ ᱡᱟᱶᱟᱭᱚᱜ ᱢᱟᱲᱟᱝ ᱨᱮᱫᱚᱢ ᱫᱩᱞᱟᱹᱲ ᱟᱠᱟᱫᱼᱟ ᱥᱮ ᱵᱟᱝᱟ?" ᱚᱱᱟ ᱫᱚ ᱤᱧ ᱡᱟᱶᱟᱭ ᱥᱩᱢᱩᱝ ᱜᱤᱧ ᱢᱮᱱ ᱫᱟᱲᱮᱭᱟᱭᱟ, ᱚᱱᱟ ᱫᱚ ᱯᱟᱵᱽᱞᱤᱠ ᱤᱭᱟᱹ ᱫᱚ ᱵᱟᱝᱟ, ᱞᱟᱭᱤᱯᱷ ᱨᱮ ᱠᱤᱪᱷᱩ ᱯᱟᱨᱥᱚᱱᱟᱞ ᱡᱤᱱᱤᱥ ᱦᱚᱸ ᱛᱟᱦᱮᱱ ᱫᱚᱨᱠᱟᱨ᱾ ᱟᱨ ᱢᱤᱫᱴᱟᱝ ᱮ ᱚᱞ ᱟᱠᱟᱫᱼᱟ, "Tell us about your greatest achievement." ᱛᱚ ᱤᱧᱟᱹᱜ ᱜᱨᱮᱴᱮᱥᱴ ᱮᱪᱤᱵᱷᱢᱮᱱᱴ ᱫᱚ ᱦᱩᱭᱩᱜ ᱠᱟᱱᱟ +2 ᱥᱚᱢᱚᱭ, ᱢᱟᱱᱮ 2014 ᱨᱮ ᱤᱧ +2ᱧ ᱯᱟᱲᱦᱟᱜ ᱠᱟᱱ ᱛᱟᱦᱮᱸᱫ, ᱩᱱᱟᱹᱜ ᱚᱠᱛᱚ ᱨᱮ ᱤᱧ ᱩᱱᱟᱹᱜ ᱥᱚᱢᱚᱭ ᱢᱤᱫᱴᱟᱝ ᱥᱮᱨᱮᱧ ᱯᱩᱨᱟᱹ, ᱢᱟᱱᱮ ᱟᱞᱮᱭᱟᱜ ᱮᱱᱩᱭᱮᱞ ᱰᱮ ᱦᱩᱭᱩᱜ ᱠᱟᱱᱟ, ᱟᱨ ᱤᱧ ᱜᱨᱤᱱ ᱨᱩᱢ ᱤᱧ ᱪᱟᱞᱟᱣ ᱠᱟᱱᱟ ᱨᱮᱰᱤ ᱞᱟᱹᱜᱤᱫ ᱛᱮ, ᱢᱟᱱᱮ ᱪᱮᱫ ᱨᱮᱰᱤᱜ ᱠᱟᱹᱱᱟᱹᱧ, ᱦᱮᱸ ᱥᱮ᱾ ᱩᱱᱟᱹᱜ ᱚᱠᱛᱚ ᱨᱮ ᱟᱞᱮᱭᱟᱜ ᱠᱚᱞᱮᱡᱽ ᱠᱷᱚᱱᱟᱜ ᱢᱟᱱᱮ ᱤᱭᱟᱹ ᱯᱨᱟᱭᱤᱡᱽ ᱮᱢ ᱪᱟᱹᱞᱩ ᱟᱠᱟᱱ ᱛᱟᱦᱮᱸᱱ᱾ ᱛᱚ ᱤᱧ ᱪᱮᱫ ᱤᱱᱟᱹ ᱯᱚᱨᱮ ᱱᱟᱦᱟᱜ ᱠᱟᱞᱪᱟᱨᱟᱞ ᱯᱨᱳᱜᱨᱟᱢ ᱥᱴᱟᱨᱴᱚᱜᱼᱟ, ᱛᱚ ᱨᱮᱰᱤ ᱵᱟᱠᱷᱨᱟᱧ ᱪᱟᱞᱟᱣ ᱟᱠᱟᱱ ᱛᱟᱦᱮᱸᱱ᱾ ᱩᱱᱟᱹᱜ ᱥᱚᱢᱚᱭ ᱠᱚ ᱦᱚᱦᱚ ᱠᱮᱜᱼᱟ ᱠᱚ ᱠᱤ ᱢᱤᱱᱚᱛᱤ ᱦᱟᱸᱥᱫᱟ ᱚᱞᱨᱟᱣᱩᱱᱰᱟᱨ ᱟᱨ best student of the year. ᱤᱧ ᱵᱟᱨ ᱡᱮᱠᱷᱟ ᱚᱱᱟ ᱦᱚᱦᱚᱧ ᱟᱸᱡᱚᱢ ᱠᱮᱜᱼᱟ, ᱟᱨ ᱚᱱᱟᱜᱮ ᱤᱧᱟᱹᱜ ᱞᱟᱭᱤᱯᱷ ᱨᱮᱱᱟᱜ ᱜᱨᱮᱴᱮᱥᱴ ᱮᱪᱤᱵᱷᱢᱮᱱᱴ ᱞᱮᱠᱟ ᱫᱚ, ᱢᱚᱛᱞᱚᱵ ᱤᱧ ᱵᱤᱥᱣᱟᱥ ᱵᱟᱹᱧ ᱫᱟᱲᱮᱭᱟᱜᱼᱟ ᱤᱧᱟᱹᱜ ᱧᱩᱛᱩᱢ ᱠᱚ ᱦᱚᱦᱚᱭᱟ᱾ ᱵᱟᱨ ᱡᱮᱠᱷᱟ ᱯᱮ ᱡᱮᱠᱷᱟᱧ ᱦᱚᱦᱚ ᱦᱚᱪᱚᱣᱟᱜ ᱠᱚ, ᱛᱟᱨᱯᱚᱨᱮ ᱤᱧ ᱪᱟᱞᱟᱜ ᱠᱟᱱᱟ ᱯᱩᱨᱟᱹ ᱥᱟᱹᱲᱤ ᱵᱟᱸᱫᱮ ᱟᱛᱮ, ᱥᱟᱱᱛᱟᱲ ᱥᱟᱹᱲᱤ ᱵᱟᱸᱫᱮ ᱟᱛᱮ ᱚᱱᱟ ᱦᱚᱸ᱾ ᱟᱨ ᱫᱚᱥᱟᱨ ᱦᱤᱞᱳᱜ ᱚᱱᱟ ᱥᱟᱱᱛᱟᱲ ᱥᱟᱹᱲᱤ ᱥᱟᱞᱟᱜ ᱜᱮ ᱯᱷᱳᱴᱳ ᱯᱮᱯᱟᱨ ᱨᱮ ᱩᱰᱩᱠ ᱮᱱᱟ ᱠᱤ best student of the year, all-rounder. ᱛᱚ ᱚᱱᱟ ᱫᱚ ᱞᱟᱭᱤᱯᱷ ᱴᱟᱭᱤᱢ ᱩᱭᱦᱟᱹᱨ ᱛᱟᱦᱮᱸᱭᱮᱱ ᱜᱮᱭᱟ, ᱦᱮᱸ ᱥᱮ᱾ ᱟᱨ ᱤᱱᱟᱹᱜᱮ ᱤᱧᱟᱹᱜ ᱮᱪᱤᱵᱷᱢᱮᱱᱴ ᱫᱚ᱾ ᱤᱱᱟᱹ ᱯᱚᱨᱮ ᱫᱚ ᱞᱟᱭᱤᱯᱷ ᱨᱮ ᱟᱹᱰᱤᱜᱟᱱ ᱰᱟᱣᱩᱱᱯᱷᱚᱞ ᱦᱚᱸ ᱯᱷᱮᱥ ᱦᱩᱭᱱᱟ, ᱚᱲᱟᱜ ᱨᱮᱱᱟᱜ ᱯᱷᱟᱭᱱᱮᱱᱥᱤᱭᱟᱞᱤ ᱯᱨᱚᱵᱞᱮᱢ ᱠᱚ ᱤᱫᱤᱭᱟᱛᱮ᱾ ᱛᱟᱨᱯᱚᱨᱮ ᱟᱹᱰᱤ ᱦᱩᱯᱴᱟᱹ ᱦᱩᱯᱴᱟᱹ ᱜᱮ ᱛᱟᱞᱟ ᱠᱟᱠᱟ ᱟᱨ ᱫᱟᱫᱩ ᱵᱟᱵᱟ ᱠᱚ ᱩᱱᱠᱤᱱ ᱠᱤᱱ ᱵᱚᱸᱜᱟ ᱛᱟᱞᱟᱭᱮᱱᱟ᱾ ᱵᱟᱵᱟ ᱟᱹᱰᱤ ᱫᱤᱱ ᱞᱟᱹᱜᱤᱫ ᱦᱚᱥᱯᱤᱴᱟᱞ ᱨᱮ ᱮᱰᱢᱤᱴ ᱮ ᱛᱟᱦᱮᱸᱭᱮᱱᱟ᱾ ᱛᱚ ᱩᱱᱟᱹᱜ ᱥᱚᱢᱚᱭ ᱠᱷᱚᱱᱟᱜ ᱜᱮ ᱰᱟᱣᱩᱱᱯᱷᱚᱞ ᱫᱚ ᱥᱴᱟᱨᱴ ᱮᱱᱟ, ᱟᱨ ᱱᱤᱛᱚᱜ ᱫᱷᱟᱹᱵᱤᱡ ᱦᱚᱸ ᱚᱱᱟ ᱠᱷᱚᱱᱟᱜ ᱱᱚᱜᱼᱚᱭ ᱱᱟᱦᱟᱜ ᱨᱤᱠᱚᱵᱷᱟᱨ ᱵᱚᱱ ᱪᱮᱥᱴᱟᱭᱮᱫᱼᱟ ᱵᱚᱱ ᱵᱟᱹᱭ ᱵᱟᱹᱭ ᱛᱮ, ᱟᱨ ᱫᱩᱥᱨᱟᱹ ᱚᱱᱟ ᱤᱭᱟᱹ ᱛᱮᱜᱮ ᱵᱚᱱ ᱨᱩᱣᱟᱹᱲ ᱦᱤᱡᱩᱜ ᱨᱮᱱᱟᱜ ᱵᱚᱱ ᱪᱮᱥᱴᱟᱭᱮᱫᱼᱟ ᱵᱚᱱ᱾ ᱛᱚ ᱵᱟᱲᱟᱭ ᱠᱮᱫ ᱜᱮᱭᱟ ᱯᱮ ᱤᱧ ᱵᱟᱨᱮᱛᱮ ᱟᱹᱰᱤᱜᱟᱱ ᱠᱟᱛᱷᱟ, ᱟᱨ ᱚᱠᱟ ᱠᱚ ᱱᱟᱦᱟᱜ ᱚᱠᱚᱭ ᱠᱚᱣᱟᱜ ᱵᱟᱹᱧ ᱤᱭᱟᱹ ᱟᱠᱟᱫᱼᱟ, ᱦᱮᱸ ᱥᱮ᱾ ᱛᱚ ᱚᱠᱟ ᱠᱚ ᱚᱠᱚᱭ ᱠᱚᱣᱟᱜ ᱠᱚᱥᱪᱮᱱ ᱠᱚ ᱡᱩᱫᱤ ᱱᱟᱦᱟᱜ ᱵᱟᱹᱧ ᱮᱴᱮᱱᱰ ᱟᱠᱟᱫ ᱠᱷᱟᱱ ᱫᱚ ᱱᱟᱦᱟᱜ ᱤᱠᱟᱹ ᱠᱟᱹᱧᱟ ᱯᱮ᱾ ᱤᱧᱟᱹᱜ ᱦᱤᱥᱟᱹᱵ ᱛᱮᱢᱟ ᱡᱷᱚᱛᱚ ᱞᱮᱠᱟ ᱫᱷᱟᱨᱟ ᱜᱮ ᱱᱟᱦᱟᱜ ᱤᱧ ᱮᱴᱮᱱᱰ ᱦᱩᱭ ᱟᱠᱟᱫᱼᱟ᱾ ᱛᱚ ᱧᱮᱞ ᱦᱩᱭᱩᱜᱼᱟ᱾ ᱟᱨ ᱚᱠᱚᱭ ᱢᱤᱫ ᱦᱚᱲᱮ, ᱦᱳᱭ, ᱛᱚ ᱵᱟᱹᱵᱩ ᱵᱟᱲᱟᱭ ᱠᱮᱜᱼᱟᱢ ᱛᱚ, ᱤᱧᱟᱹᱜ ᱜᱨᱮᱴᱮᱥᱴ ᱮᱪᱤᱵᱷᱢᱮᱱᱴ ᱫᱚ ᱪᱮᱫ ᱠᱟᱱᱟ ᱞᱟᱭᱤᱯᱷ ᱨᱮ, ᱤᱱᱟᱹᱜ ᱜᱮ ᱛᱤᱧ ᱛᱟᱦᱮᱸ ᱠᱟᱱᱟ᱾ ᱟᱨ ᱵᱟᱝᱜᱮ, ᱢᱟᱱᱮ ᱮᱡᱽ ᱦᱤᱥᱟᱹᱵ ᱛᱮᱫᱚ ᱟᱹᱰᱤ ᱜᱟᱱ ᱜᱮ ᱢᱮᱱᱟᱜᱼᱟ, ᱛᱚ ᱡᱷᱚᱛᱚ ᱠᱷᱚᱱᱟᱜ ᱢᱟᱨᱟᱝ ᱠᱷᱟᱱ ᱫᱚ ᱚᱱᱟᱜᱮ ᱤᱧᱟᱹᱜ ᱞᱟᱭᱤᱯᱷ ᱨᱮᱫᱚᱧ ᱵᱩᱡᱷᱟᱹᱣ ᱠᱟᱜᱼᱟ᱾ ᱛᱚ ᱟᱨ ᱢᱤᱫᱴᱟᱝ ᱦᱩᱭᱩᱜ ᱠᱟᱱᱟ, ᱪᱮᱫ ᱞᱮᱠᱟ ᱢᱮᱱᱟᱜ ᱢᱮᱭᱟ? ᱛᱚ ᱵᱮᱥ ᱜᱮ ᱢᱤᱱᱟᱹᱧᱟ ᱤᱧ ᱫᱚ᱾ ᱟᱨ ᱢᱤᱫ ᱦᱚᱲᱮ ᱠᱩᱞᱤ ᱠᱟᱜᱼᱟ, ᱤᱭᱩᱴᱩᱵᱽ ᱨᱮ ᱪᱮᱫ ᱞᱮᱠᱟᱛᱮ ᱜᱨᱳᱛᱷ ᱦᱩᱭᱩᱜᱼᱟ? ᱚᱱᱠᱟ ᱢᱟ ᱚᱱᱟ ᱨᱮᱱᱟᱜ ᱤᱭᱟᱹ ᱢᱟ ᱤᱧ ᱦᱚᱸ ᱱᱤᱛᱚᱜ ᱫᱷᱟᱹᱵᱤᱡ ᱟᱹᱣᱨᱤ ᱥᱟᱵ ᱧᱟᱢᱟ᱾ ᱛᱚ ᱱᱤᱝᱠᱟᱹᱧ ᱵᱟᱲᱟᱭᱟ, ᱡᱩᱫᱤ ᱥᱚᱨᱴᱥ ᱛᱮ ᱜᱨᱳᱛᱷ ᱥᱟᱱᱟᱭᱮᱫ ᱯᱮ ᱠᱷᱟᱱ ᱫᱚ, ᱢᱟᱱᱮ ᱡᱟᱦᱟᱸ ᱛᱤᱱᱟᱹᱜ ᱴᱨᱮᱱᱰᱤᱝ ᱥᱚᱝ ᱪᱟᱹᱞᱩ ᱠᱟᱱᱟ, ᱚᱱᱟ ᱪᱮᱛᱟᱱ ᱨᱮ ᱵᱷᱤᱰᱤᱭᱳ ᱵᱮᱱᱟᱣ ᱯᱮ᱾ ᱟᱨ ᱡᱩᱫᱤ ᱢᱤᱫ ᱡᱮᱠᱷᱟ ᱜᱟᱱ ᱵᱷᱟᱭᱨᱟᱞ ᱮᱱ ᱛᱟᱯᱮᱭᱟ, ᱠᱚᱱᱴᱤᱱᱤᱭᱩᱥᱞᱤ ᱪᱟᱹᱞᱩ ᱠᱟᱜ ᱯᱮ, ᱟᱞᱚᱯᱮ ᱤᱭᱟᱹᱜᱼᱟ, ᱡᱟᱦᱟᱱᱟᱜ ᱵᱟᱝ ᱡᱟᱦᱟᱱᱟᱜ ᱟᱯᱞᱳᱰ ᱟᱠᱟ ᱜᱮ ᱛᱟᱦᱮᱱ ᱯᱮ᱾ ᱟᱨ ᱵᱟᱹᱭ ᱵᱟᱹᱭ ᱛᱮ, ᱫᱤᱱ ᱫᱤᱱ ᱛᱮ, ᱠᱟᱹᱡ ᱠᱟᱹᱡ ᱛᱮ ᱵᱮᱥ ᱵᱷᱤᱰᱤᱭᱳ ᱵᱮᱱᱟᱣ ᱨᱮᱱᱟᱜ ᱴᱨᱟᱭ ᱤᱫᱤ ᱯᱮ, ᱛᱚ ᱦᱚᱲ ᱠᱚ ᱠᱩᱥᱤᱭᱟᱜ ᱠᱷᱟᱱ ᱫᱚ ᱱᱤᱦᱟᱹᱛᱤ ᱪᱟᱹᱞᱩᱜ ᱜᱮᱭᱟ᱾ ᱛᱚ ᱥᱟᱱᱟᱢ ᱠᱚᱜᱮ ᱡᱚᱦᱟᱨ᱾ ᱟᱨ ᱱᱩᱠᱩ ᱵᱤᱴᱤ ᱛᱟᱠᱚ ᱯᱮ ᱧᱮᱞ ᱫᱟᱲᱮᱭᱟᱠᱚ ᱠᱟᱱᱟ, ᱱᱩᱠᱩ ᱠᱚ ᱥᱟᱶ ᱱᱚᱰᱮ ᱦᱚᱞ ᱦᱮᱡ ᱦᱩᱭ ᱠᱟᱱᱟ᱾ ᱟᱫᱚᱧ ᱢᱮᱛᱟ ᱠᱚ ᱠᱟᱱᱟ, ᱦᱟᱯᱮ ᱤᱧ ᱠᱟᱹᱡ ᱵᱷᱤᱰᱤᱭᱳᱧ ᱵᱮᱱᱟᱣᱟ, ᱱᱤᱛᱚᱜ ᱜᱮ ᱥᱮᱢᱤᱥᱴᱟᱨ ᱮᱠᱡᱟᱢ ᱪᱟᱵᱟᱭᱮᱱᱟ, ᱦᱮᱸ ᱥᱮ᱾ ᱛᱚ ᱥᱮᱢᱤᱥᱴᱟᱨ ᱮᱠᱡᱟᱢ ᱪᱟᱵᱟᱭᱮᱱ ᱠᱷᱟᱱ ᱤᱧ ᱢᱮᱛᱟ ᱠᱚ ᱠᱟᱱᱟ, ᱤᱧ ᱚᱲᱟᱜ ᱨᱮ ᱵᱟᱹᱧ ᱥᱚᱢᱚᱭᱚᱜ ᱠᱟᱱᱟ, ᱟᱨ ᱪᱚᱞᱚ ᱠᱟᱹᱴᱤᱡ ᱪᱩᱞᱩᱝ ᱦᱚᱞ ᱛᱮᱵᱚᱱ ᱪᱟᱞᱟᱜᱼᱟ, ᱤᱧ ᱠᱟᱹᱡ ᱤᱧ ᱵᱮᱱᱟᱣ ᱧᱚᱜᱟ ᱵᱷᱤᱰᱤᱭᱳ᱾ ᱛᱚ ᱥᱟᱱᱟᱢ ᱠᱚᱜᱮ ᱱᱩᱠᱩ ᱦᱚᱸ thank U ᱢᱮᱱ ᱦᱩᱭᱩᱜᱼᱟ, ᱪᱮᱫᱟᱜ ᱥᱮ ᱜᱚᱲᱚᱣᱟᱹᱧ ᱠᱟᱱᱟ ᱠᱚ᱾ ᱟᱪᱪᱷᱟ, ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱟᱹᱰᱤ ᱡᱳᱨ ᱥᱟᱨᱦᱟᱣ᱾ ᱟᱨ ᱛᱮᱦᱮᱧᱟᱜ Q&A video ᱛᱟᱵᱚᱱ ᱫᱚ ᱱᱚᱰᱮ ᱜᱮ᱾ ᱛᱚ ᱱᱮᱠᱥᱴ ᱴᱟᱭᱤᱢ ᱡᱚᱠᱷᱚᱱ Q&A video ᱱᱟᱦᱟᱜ ᱤᱧ ᱟᱹᱜᱩᱭᱟ, ᱩᱱᱟᱹᱜ ᱥᱚᱢᱚᱭ ᱫᱚ ᱱᱟᱦᱟᱜ ᱦᱟᱥᱵᱮᱱᱰ ᱦᱚᱸ ᱥᱟᱶ ᱨᱤᱧ ᱫᱚᱦᱚᱭᱮᱭᱟ ᱟᱨ ᱵᱤᱴᱤ ᱦᱚᱸ᱾ ᱛᱚ ᱛᱮᱦᱮᱧ ᱞᱟᱹᱜᱤᱫ ᱫᱚ ᱤᱱᱟᱹᱜ ᱜᱮ, ᱵᱟᱭ ᱵᱟᱭ᱾